ᱥᱮ ᱟᱯᱮᱭᱟᱜ ᱟᱛᱢᱟ ᱫᱚ ᱤᱥᱥᱚᱨ ᱵᱟᱵᱟᱭ ᱥᱟᱡᱟᱣᱮᱫ ᱛᱟᱯᱮᱭᱟ, ᱤᱥᱥᱚᱨ ᱵᱟᱵᱟᱭ ᱥᱟᱡᱟᱣᱮᱫ ᱛᱟᱯᱮᱭᱟ᱾ ᱟᱫᱚ ᱚᱱᱟ ᱟᱵᱚᱣᱟᱜ ᱟᱛᱢᱟ ᱫᱚ ᱤᱥᱥᱚᱨ ᱵᱟᱵᱟ ᱚᱱᱠᱟ ᱞᱮᱠᱟᱛᱮ ᱥᱟᱡᱟᱣᱮᱫ ᱠᱟᱱᱟ, ᱪᱮᱫ ᱞᱮᱠᱟ ᱟᱵᱚ ᱫᱚ ᱢᱤᱫᱴᱮᱡ ᱪᱮᱬᱮ ᱥᱚᱸᱜᱮ ᱡᱩᱨᱤᱭᱮᱫ ᱵᱚᱱᱟ ᱤᱥᱥᱚᱨ ᱵᱟᱵᱟ ᱫᱚ᱾ ᱪᱮᱬᱮ ᱫᱚᱵᱚᱱ ᱢᱮᱱ ᱠᱮᱭᱟ, ᱪᱮᱬᱮᱭᱟᱜ ᱦᱚᱨᱚᱜ ᱵᱟᱸᱫᱮ ᱠᱚᱫᱚ ᱵᱟᱹᱱᱩᱜᱼᱟ᱾ ᱪᱮᱫ ᱞᱮᱠᱟ ᱤᱥᱥᱚᱨ ᱵᱟᱵᱟᱭ ᱮᱢ ᱠᱟᱣᱟᱫ ᱠᱚᱣᱟ, ᱪᱮᱫ ᱞᱮᱠᱟᱭ ᱥᱤᱨᱡᱟᱹᱣ ᱟᱠᱟᱫ ᱠᱚᱣᱟ, ᱚᱱᱠᱟ ᱜᱮ ᱢᱮᱱᱟᱜ ᱠᱚᱣᱟ᱾ ᱩᱱᱠᱩ ᱫᱚ ᱵᱟᱝ ᱫᱚᱠᱚ ᱠᱤᱨᱤᱧᱮᱫ ᱠᱟᱱ ᱡᱟᱦᱟᱱᱟᱜ, ᱟᱨ ᱵᱟᱝ ᱫᱚᱠᱚ ᱟᱠᱚᱣᱟᱜ ᱦᱚᱲᱢᱚ ᱨᱮ ᱡᱟᱦᱟᱱᱟᱜ ᱠᱚ ᱞᱟᱫᱮ ᱡᱩᱴᱤᱡᱮᱫ ᱠᱟᱱ, ᱵᱟᱝ᱾ ᱩᱱᱠᱩ ᱫᱚ ᱤᱥᱥᱚᱨ ᱵᱟᱵᱟ ᱡᱟᱦᱟᱱᱟᱜ ᱜᱮ ᱮᱢ ᱠᱟᱣᱟᱫ ᱠᱚ, ᱚᱱᱟ ᱛᱮᱜᱮ ᱢᱚᱱᱮ ᱯᱩᱨᱩᱱ ᱟᱠᱟᱱ ᱛᱟᱠᱚᱣᱟ᱾ ᱟᱨ ᱪᱮᱬᱮ ᱠᱚᱵᱚᱱ ᱧᱮᱞ ᱞᱮᱠᱚ ᱠᱷᱟᱡ, ᱤᱱᱟᱹ ᱠᱚ ᱛᱮᱜᱮ ᱟᱹᱰᱤ ᱪᱮᱨᱦᱟ ᱠᱚ ᱧᱮᱞᱚᱜᱼᱟ᱾ ᱚᱠᱟᱴᱟᱜ ᱤᱥᱥᱚᱨ ᱵᱟᱵᱟᱭ ᱮᱢ ᱠᱟᱣᱟᱫ ᱠᱚ, ᱚᱱᱟ ᱛᱮᱜᱮ ᱟᱹᱰᱤ ᱪᱮᱨᱦᱟ ᱠᱚ ᱧᱮᱞᱚᱜᱼᱟ᱾ ᱟᱫᱚ ᱤᱥᱥᱚᱨ ᱵᱟᱵᱟ ᱫᱚ ᱛᱮᱦᱮᱧᱟᱜ ᱵᱷᱟᱜᱮ ᱥᱚᱢᱵᱟᱫ ᱨᱮ ᱞᱟᱹᱭ ᱵᱚᱱ ᱠᱟᱱᱟ, ᱟᱯᱮᱭᱟᱜ ᱟᱛᱢᱟ ᱞᱟᱹᱜᱤᱫ ᱫᱷᱟᱸᱫᱚᱜ ᱯᱮ᱾ ᱟᱯᱮᱭᱟᱜ ᱦᱚᱲᱢᱚ ᱞᱟᱹᱜᱤᱫ ᱫᱚ ᱵᱟᱝ, ᱟᱯᱮᱭᱟᱜ ᱟᱛᱢᱟ ᱞᱟᱹᱜᱤᱫ᱾ ᱪᱮᱫ ᱞᱮᱠᱟ ᱮᱛᱚᱦᱚᱵ ᱨᱮᱧ ᱢᱮᱱ ᱠᱮᱫᱟ, ᱪᱮᱬᱮ ᱠᱚᱫᱚ ᱥᱮᱛᱟᱜ ᱛᱚᱨᱟ ᱨᱮ ᱤᱥᱥᱚᱨ ᱵᱟᱵᱟ ᱠᱚ ᱥᱟᱨᱦᱟᱣᱮᱭᱟ᱾ ᱢᱟ ᱯᱮ ᱧᱮᱞ ᱠᱟᱜ ᱠᱚ ᱛᱟᱵᱚᱱ ᱠᱷᱟᱱ, ᱥᱤᱢ ᱨᱟᱜ ᱠᱷᱚᱱ ᱥᱤᱢ ᱠᱚ ᱠᱩᱠᱲᱩᱭᱟ, ᱚᱱᱟ ᱫᱚ ᱟᱵᱚ ᱵᱮᱨᱮᱫ ᱦᱚᱪᱚ ᱵᱚᱱ ᱞᱟᱹᱜᱤᱫ ᱫᱚ ᱵᱟᱝ᱾ ᱥᱤᱢ ᱠᱚ ᱠᱩᱠᱲᱩᱭᱟ ᱵᱚᱱ ᱫᱚᱦᱚ ᱠᱚᱣᱟ, ᱟᱵᱚ ᱵᱮᱨᱮᱫ ᱦᱚᱪᱚ ᱵᱚᱱ ᱞᱟᱹᱜᱤᱫ ᱫᱚ ᱵᱟᱝ᱾ ᱩᱱᱠᱩ ᱫᱚ ᱥᱚᱢᱚᱭ ᱢᱮᱱᱟᱜᱼᱟ, ᱤᱥᱥᱚᱨ ᱵᱟᱵᱟ ᱠᱚ ᱤᱭᱟᱹᱭᱟ, ᱥᱟᱨᱦᱟᱣᱮᱭᱟ᱾ ᱤᱥᱥᱚᱨ ᱵᱟᱵᱟ ᱟᱠᱚᱣᱟᱜ ᱵᱷᱟᱥᱟ ᱞᱮᱠᱟᱛᱮ ᱠᱚ ᱥᱟᱨᱦᱟᱣ ᱤᱫᱤ ᱠᱟᱱᱟ᱾ ᱪᱮᱬᱮ ᱠᱚᱦᱚᱸ ᱥᱮᱛᱟᱜ ᱵᱚᱱ ᱧᱮᱞ ᱠᱚ ᱠᱷᱟᱡ, ᱤᱥᱥᱚᱨ ᱵᱟᱵᱟ ᱡᱟᱹᱥᱛᱤ ᱠᱚ ᱵᱮᱨᱮᱫᱼᱟ᱾ ᱪᱟᱸᱫᱚ ᱟᱹᱣᱨᱤ ᱨᱟᱠᱟᱵ ᱨᱮᱜᱮ ᱩᱱᱠᱩ ᱫᱚᱠᱚ ᱥᱟᱨᱦᱟᱣᱮᱭᱟ᱾ ᱢᱤᱫ ᱜᱷᱟᱹᱲᱤ ᱫᱚ ᱚᱸᱰᱮ ᱠᱚ ᱪᱮᱨᱚ ᱵᱮᱨᱚ, ᱪᱮᱨᱚ ᱵᱮᱨᱚ ᱪᱟᱵᱟᱜᱼᱟ, ᱠᱟᱹᱣᱢᱟᱹᱣ ᱟᱠᱚ᱾ ᱟᱠᱚᱣᱟᱜ ᱵᱷᱟᱥᱟ ᱞᱮᱠᱟᱛᱮ ᱤᱥᱥᱚᱨ ᱵᱟᱵᱟ ᱠᱚ ᱵᱤᱱᱛᱤ ᱟᱭᱟ ᱠᱚ, ᱥᱟᱨᱦᱟᱣᱮᱭᱟ ᱠᱚ, ᱵᱚᱞᱮ ᱤᱧ ᱫᱚ ᱧᱤᱫᱟᱹ ᱢᱚᱡᱽ ᱛᱤᱧ ᱛᱟᱦᱮᱸᱭᱮᱱᱟ᱾ ᱟᱨ ᱤᱱᱟᱹ ᱠᱟᱛᱮ ᱩᱱᱠᱩ ᱫᱚᱠᱚ ᱯᱷᱟᱨᱠᱟᱜᱼᱟ, ᱩᱰᱟᱹᱜ ᱟᱠᱚ᱾ ᱟᱫᱚ ᱚᱠᱟᱨᱮ ᱛᱟᱦᱮᱱᱟ ᱟᱡ ᱦᱚᱸ ᱵᱟᱭ ᱵᱟᱲᱟᱭᱟ᱾ ᱪᱮᱬᱮ ᱚᱠᱟᱨᱮ ᱛᱟᱦᱮᱱᱟ, ᱪᱮᱫ ᱮ ᱡᱚᱢᱟ ᱵᱟᱭ ᱡᱚᱢᱟ, ᱟᱡ ᱦᱚᱸ ᱵᱟᱭ ᱵᱟᱲᱟᱭᱟ᱾ ᱢᱮᱱᱠᱷᱟᱱ ᱚᱸᱰᱮ ᱠᱷᱚᱡ ᱚᱪᱚᱜᱚᱜᱼᱟ᱾ ᱟᱨ ᱱᱤᱛᱚᱜ ᱦᱟᱸᱜ ᱟᱨ ᱢᱤᱫ ᱜᱷᱟᱹᱲᱤ ᱵᱚᱱ ᱧᱮᱞ ᱠᱚᱣᱟ, ᱟᱨ ᱢᱤᱫ ᱜᱷᱟᱹᱲᱤ ᱛᱤᱱ ᱦᱟᱸᱜ ᱪᱟᱸᱫᱚ ᱦᱟᱸᱜ ᱤᱭᱟᱹᱜ ᱞᱟᱹᱜᱤᱫᱚᱜ ᱠᱟᱱᱟ, ᱪᱮᱫ ᱠᱚ ᱢᱮᱱᱟ, ᱦᱟᱹᱥᱩᱨ ᱞᱟᱹᱜᱤᱫᱚᱜ ᱠᱟᱱᱟᱭ᱾ ᱚᱱᱟ ᱚᱠᱛᱮ ᱨᱮ ᱚᱠᱟ ᱨᱮᱫᱚ ᱩᱱᱤ ᱦᱮᱣᱟᱣ ᱟᱠᱟᱱ, ᱚᱸᱰᱮ ᱜᱮ ᱦᱤᱡᱩᱜᱼᱟ᱾ ᱮᱴᱟᱜ ᱡᱟᱭᱜᱟ ᱨᱮ ᱵᱟᱠᱚ ᱜᱤᱛᱤᱡᱼᱟ ᱰᱷᱮᱨ᱾ ᱪᱮᱬᱮ ᱠᱚᱵᱚᱱ ᱧᱮᱞ ᱠᱚ ᱠᱷᱟᱡ, ᱚᱠᱟᱨᱮ ᱟᱡ ᱵᱚᱞᱮ ᱢᱮᱫ ᱡᱟᱹᱯᱤᱫᱚᱜ ᱛᱟᱭ, ᱚᱠᱟ ᱨᱮᱫᱚ ᱵᱷᱚᱨᱥᱟ ᱢᱮᱱᱟᱜ ᱛᱟᱭ, ᱚᱸᱰᱮ ᱠᱚ ᱦᱤᱡᱩᱜᱼᱟ ᱟᱨ ᱚᱸᱰᱮ ᱜᱮᱠᱚ ᱛᱟᱦᱮᱱᱟ᱾ ᱱᱚᱜᱼᱚᱭ ᱟᱹᱰᱤ ᱫᱤᱱ ᱨᱮ ᱱᱚᱣᱟ ᱠᱟᱛᱷᱟ ᱤᱧ ᱜᱚᱜᱚᱭ ᱛᱟᱦᱮᱸ ᱠᱟᱱ ᱚᱠᱛᱮ ᱨᱤᱧ ᱠᱩᱞᱤ ᱞᱮᱫᱮᱭᱟ᱾ ᱟᱞᱮ ᱚᱲᱟᱜ ᱫᱚ ᱱᱚᱜᱼᱚ ᱱᱚᱝᱠᱟ ᱡᱟᱹᱢᱤᱨ ᱟᱞᱮᱭᱟᱜ ᱨᱟᱪᱟ ᱨᱮ ᱛᱟᱦᱮᱸ ᱠᱟᱱᱟ᱾ ᱟᱫᱚ ᱟᱹᱰᱤ ᱫᱤᱱ ᱫᱚ ᱟᱹᱰᱤ ᱜᱮ ᱜᱷᱟᱲᱣᱟ ᱠᱚ ᱛᱟᱦᱮᱸ ᱠᱟᱱᱟ᱾ ᱜᱷᱟᱲᱣᱟ ᱪᱮᱬᱮ ᱯᱮ ᱧᱮᱞ ᱠᱟᱜ ᱠᱚᱜᱮᱭᱟ? ᱟᱹᱰᱤ ᱰᱷᱮᱨ ᱠᱚ ᱛᱟᱦᱮᱱ ᱠᱟᱱ ᱛᱟᱦᱮᱱᱟ᱾ ᱵᱩᱥᱩᱵ ᱚᱲᱟᱜ ᱛᱟᱦᱮᱸ ᱠᱟᱱ ᱛᱟᱞᱮᱭᱟ, ᱵᱩᱥᱩᱵ ᱚᱲᱟᱜ ᱞᱟᱛᱟᱨ ᱨᱮᱫᱚ ᱚᱱᱟ ᱛᱩᱠᱟᱹ ᱯᱮᱨᱮᱡ, ᱵᱷᱩᱜᱟᱹᱜ ᱯᱮᱨᱮᱡ᱾ ᱟᱫᱚ ᱩᱱᱠᱩ ᱜᱷᱟᱲᱣᱟ ᱫᱚ ᱥᱮᱛᱟᱜ ᱞᱮᱱ ᱠᱷᱟᱡ ᱜᱮ ᱪᱮᱨᱚ ᱵᱮᱨᱚ, ᱪᱮᱨᱚ ᱵᱮᱨᱚ, ᱟᱹᱰᱤ ᱠᱟᱡᱟᱠ ᱠᱚ ᱠᱟᱹᱢᱟᱹᱣᱟ, ᱦᱮᱸ ᱥᱮ ᱵᱟᱝ? ᱟᱨ ᱩᱱᱠᱩ ᱫᱚ ᱢᱤᱫ ᱫᱷᱚᱢ ᱨᱮᱠᱚ ᱩᱰᱟᱹᱜᱼᱟ, ᱢᱤᱫ ᱫᱷᱚᱢ ᱨᱮᱠᱚ ᱩᱰᱟᱹᱣ ᱪᱟᱵᱟᱜᱼᱟ ᱚᱱᱟ ᱡᱟᱹᱢᱤᱨ ᱫᱟᱨᱮ ᱠᱷᱚᱡ᱾ ᱟᱨᱦᱚᱸ ᱟᱹᱭᱩᱵᱚᱜᱼᱟ, ᱟᱹᱭᱩᱵᱚᱜᱼᱟ, ᱪᱟᱸᱫᱚ ᱦᱟᱹᱥᱩᱨᱚᱜᱼᱟ ᱦᱟᱸᱜ, ᱚᱠᱟ ᱠᱷᱚᱡ ᱪᱚᱠᱚ ᱦᱮᱡ ᱡᱟᱨᱣᱟᱜᱼᱟ᱾ ᱛᱤᱱᱟᱹᱜ ᱜᱟᱱ ᱪᱚᱠᱚ ᱛᱟᱦᱮᱸ ᱠᱟᱱ, ᱤᱱᱟᱹᱜ ᱜᱟᱱ ᱜᱮᱠᱚ ᱦᱤᱡᱩᱜᱼᱟ᱾ ᱟᱫᱚ ᱩᱱᱠᱩ ᱫᱚ ᱚᱱᱮ ᱠᱚ ᱢᱮᱱ ᱠᱮᱫ ᱞᱮᱠᱟ ᱤᱥᱚᱨ ᱵᱟᱵᱟ ᱠᱚ ᱥᱟᱨᱦᱟᱣᱮᱭᱟ᱾ ᱥᱮᱛᱟᱜ ᱨᱮᱠᱚ ᱥᱟᱨᱦᱟᱣᱮᱭᱟ, ᱟᱨᱦᱚᱸ ᱟᱹᱭᱩᱵ ᱠᱚ ᱥᱟᱨᱦᱟᱣᱮᱭᱟ᱾ ᱟᱨ ᱚᱱᱟ ᱥᱟᱨᱦᱟᱣ ᱵᱟᱲᱟ ᱠᱟᱛᱮ, ᱪᱮᱨᱚ ᱵᱮᱨᱚ ᱵᱟᱲᱟ ᱠᱟᱛᱮ, ᱩᱱᱠᱩ ᱫᱚᱠᱚ ᱡᱟᱹᱯᱤᱫ ᱠᱮᱫ ᱜᱮ᱾ ᱛᱤᱱᱟᱹᱜ ᱜᱟᱱ ᱪᱚᱠᱚ ᱡᱚᱢ ᱠᱮᱫ, ᱵᱟᱠᱚ ᱡᱚᱢ ᱠᱮᱫ, ᱩᱱᱠᱩ ᱫᱚ ᱮᱱᱦᱚᱸ ᱤᱥᱚᱨ ᱵᱟᱵᱟ ᱠᱚ ᱥᱟᱨᱦᱟᱣᱮᱭᱟ, ᱢᱚᱡᱽ ᱜᱮᱠᱚ ᱛᱟᱦᱮᱱᱟ᱾ ᱩᱱᱠᱩ ᱫᱚ ᱫᱩᱞᱟᱹᱲ ᱛᱮ ᱟᱠᱚ ᱛᱟᱞᱟ ᱨᱮᱠᱚ ᱫᱩᱞᱟᱹᱲᱚᱜᱼᱟ, ᱦᱟᱹᱱᱤ ᱛᱚᱵᱟᱜᱮᱭᱟ, ᱱᱩᱭ ᱛᱚᱵᱟᱜᱮᱭᱟ᱾ ᱟᱫᱚ ᱚᱱᱟ ᱚᱠᱛᱮ ᱨᱤᱧ ᱠᱩᱞᱤ ᱞᱮᱫᱮᱭᱟ, ᱤᱧ ᱜᱚᱜᱚ, ᱢᱮᱛᱟᱭ ᱠᱟᱹᱱᱟᱹᱧ, "ᱪᱮᱫᱟᱜ ᱠᱚ ᱠᱟᱹᱣᱢᱟᱹᱜ ᱠᱟᱱᱟ ᱱᱩᱠᱩ ᱪᱮᱬᱮ ᱫᱚ?" ᱟᱫᱚ ᱩᱱᱤ ᱞᱟᱹᱭ ᱟᱹᱫᱤᱧ ᱛᱟᱦᱮᱱᱟ ᱱᱚᱣᱟ ᱠᱟᱛᱷᱟ ᱜᱮ, ᱱᱩᱠᱩ ᱫᱚ ᱤᱥᱚᱨ ᱵᱟᱵᱟ ᱠᱚ ᱥᱟᱨᱦᱟᱣ ᱫᱮ ᱠᱟᱱᱟ᱾ ᱟᱵᱚ ᱫᱚ ᱵᱟᱵᱚᱱ ᱵᱟᱲᱟᱭᱟ, ᱵᱟᱨᱦᱮ ᱵᱚᱱ ᱪᱟᱞᱟᱜᱼᱟ, ᱟᱵᱚ ᱦᱚᱸ ᱚᱱᱠᱟ ᱜᱮ ᱪᱮᱬᱮ ᱞᱮᱠᱟᱱ ᱦᱚᱲ ᱠᱟᱱᱟ ᱵᱚᱱ᱾ ᱟᱵᱚ ᱫᱚ ᱵᱟᱵᱚᱱ ᱵᱟᱲᱟᱭᱟ, ᱵᱟᱨᱦᱮ ᱵᱚᱱ ᱪᱟᱞᱟᱜ ᱠᱟᱱᱟ, ᱚᱱᱛᱮ ᱠᱷᱚᱡ ᱪᱮᱫ ᱞᱮᱠᱟᱱ ᱢᱩᱥᱠᱤᱞ ᱨᱮ, ᱪᱮᱫ ᱞᱮᱠᱟᱱ ᱢᱩᱥᱠᱤᱞ ᱨᱮ ᱢᱮᱱᱟᱜ ᱵᱚᱱᱟ ᱵᱟᱵᱚᱱ ᱵᱟᱲᱟᱭᱟ᱾ ᱪᱮᱬᱮ ᱦᱚᱸ ᱵᱟᱠᱚ ᱵᱟᱲᱟᱭᱟ᱾ ᱪᱮᱬᱮ ᱪᱮᱫ ᱞᱮᱠᱟ ᱵᱟᱨᱦᱮ ᱠᱚ ᱪᱟᱞᱟᱜ ᱠᱟᱱᱟ, ᱪᱮᱫ ᱮ ᱡᱚᱢ ᱫᱟ, ᱵᱟᱭ ᱡᱚᱢ ᱫᱟ, ᱚᱠᱟᱨᱮ ᱛᱟᱦᱮᱱ ᱠᱟᱱᱟ᱾ ᱤᱱᱟᱹ ᱠᱟᱛᱮ ᱪᱮᱬᱮ ᱠᱚᱫᱚ ᱟᱵᱚ ᱦᱚᱲ ᱫᱚ ᱟᱜ ᱥᱟᱨ ᱠᱚᱫᱚ ᱪᱮᱫᱟᱜ ᱠᱚ ᱥᱟᱵ ᱵᱟᱲᱟᱭᱟ ᱜᱚᱨᱠᱷᱟᱞ ᱠᱚᱫᱚ? ᱢᱟᱥᱮ ᱵᱟᱵᱟ ᱞᱟᱹᱭ ᱛᱟᱵᱚᱱ ᱯᱮ, ᱪᱮᱫ ᱵᱟᱠᱷᱨᱟ ᱠᱚ ᱥᱟᱵ ᱵᱟᱲᱟᱭᱟ? ᱪᱮᱬᱮ ᱜᱚᱡ᱾ ᱚᱠᱟᱛᱮᱢ ᱪᱟᱞᱟᱣ ᱞᱮᱱᱟ? ᱦᱚᱲ ᱦᱚᱸ ᱚᱱᱟᱜᱮ ᱨᱚᱲᱟ, ᱪᱮᱫ ᱞᱟᱹᱜᱤᱫ? ᱪᱮᱬᱮ ᱜᱚᱡ ᱤᱧ ᱪᱟᱞᱟᱣ ᱞᱮᱱᱟ᱾ ᱪᱮᱫ ᱮ ᱜᱟᱹᱞᱛᱤ ᱠᱮᱫᱟ ᱩᱱᱤ ᱢᱟ? ᱢᱤᱫ ᱞᱮᱠᱟᱛᱮᱢ ᱧᱮᱞ ᱞᱮᱠᱷᱟᱱ ᱪᱮᱫ ᱮ ᱜᱟᱹᱞᱛᱤ ᱠᱮᱫᱟ? ᱮᱱᱦᱚᱸ ᱵᱚᱱ ᱜᱚᱡ ᱠᱚᱣᱟ ᱩᱱᱠᱩ ᱪᱮᱬᱮ ᱜᱚᱡ ᱟᱨ ᱵᱟᱠᱷᱟᱡ ᱜᱩᱰᱩ ᱜᱚᱡ᱾ ᱟᱫᱚ ᱚᱱᱟᱨᱮ ᱦᱤᱥᱟᱹᱵ ᱨᱮ ᱤᱧ ᱦᱚᱸ ᱠᱟᱱ ᱜᱤᱭᱟᱹᱧ, ᱛᱤᱨᱮᱧ ᱠᱟᱹᱴᱤᱡ ᱜᱤᱧ ᱛᱟᱦᱮᱸ ᱠᱟᱱᱟ, ᱤᱧ ᱛᱮᱦᱚᱸ ᱜᱚᱨᱠᱷᱟᱞ ᱛᱟᱦᱮᱱ ᱠᱟᱱ ᱛᱟᱦᱮᱱᱟ᱾ ᱪᱮᱫ ᱯᱮ ᱢᱮᱛᱟᱜᱼᱟ ᱟᱯᱮ ᱫᱚ ᱚᱱᱟ ᱫᱚ? ᱨᱟᱵᱚᱴ ᱞᱮᱠᱟᱱᱟᱜ ᱚᱨ ᱴᱷᱤᱠ ᱠᱟᱛᱮ ᱢᱩᱨᱩ ᱠᱚᱜ ᱢᱮ, ᱫᱷᱤᱨᱤ ᱟᱲᱟᱜ ᱜᱚᱫ ᱠᱟᱢ᱾ ᱡᱚ ᱥᱮᱱ ᱠᱷᱟᱡ ᱫᱚ ᱩᱱᱤ ᱫᱚ ᱯᱷᱟᱹᱱᱴᱤ ᱩᱛᱟᱹᱨᱚᱜᱼᱟ, ᱜᱩᱰᱩ ᱦᱚᱸ ᱟᱨ ᱵᱟᱠᱷᱟᱡ ᱪᱮᱬᱮ ᱦᱚᱸ᱾ ᱪᱤᱞᱤ ᱪᱚ ᱚᱱᱠᱟᱱᱟᱜ ᱤᱧ ᱛᱮᱦᱚᱸ ᱛᱟᱦᱮᱸ ᱠᱟᱱᱟ᱾ ᱟᱫᱚ ᱱᱮᱛᱟᱨ ᱠᱟᱛᱮ ᱜᱤᱧ ᱦᱩᱫᱤᱥ ᱧᱟᱢ ᱮᱫᱟ, ᱛᱤᱨᱤᱧ ᱵᱟᱨᱟᱫᱟ ᱨᱤᱧ ᱵᱚᱞᱚᱭᱮᱱᱟ, ᱪᱮᱫ ᱦᱚᱸ ᱵᱟᱭ ᱜᱟᱹᱞᱛᱤ ᱠᱟᱫᱟ, ᱪᱮᱫ ᱦᱚᱸ ᱵᱟᱭ ᱜᱟᱹᱞᱛᱤ ᱠᱟᱫᱟ᱾ ᱟᱨ ᱩᱱᱤ ᱜᱚᱡᱮ ᱢᱮ ᱚᱱᱛᱮ ᱨᱮ, ᱟᱨ ᱟᱹᱜᱩ ᱠᱟᱛᱮ ᱡᱚᱢᱮᱭᱟᱢ ᱵᱟᱢ ᱡᱚᱢᱮᱭᱟ, ᱵᱚᱞᱮ ᱜᱚᱡ ᱠᱟᱭ ᱢᱮ ᱩᱱᱤ ᱫᱚ᱾ ᱡᱮᱭᱥᱮ ᱟᱵᱚ ᱢᱤᱫ ᱵᱟᱨ ᱢᱮᱱᱟᱜ ᱵᱚᱱᱟ, ᱟᱵᱚ ᱤᱭᱟᱹ ᱠᱚ, ᱟᱵᱚ ᱦᱚᱲ ᱠᱚ ᱟᱛᱳ ᱴᱚᱞᱟ ᱨᱮ, ᱱᱚᱛᱮ ᱨᱮ ᱥᱮᱛᱟᱭ ᱵᱩᱨᱩᱢ ᱠᱟᱱᱟ ᱵᱟᱝ, ᱪᱮᱫ ᱦᱚᱸ ᱵᱟᱭ ᱜᱟᱹᱞᱛᱤᱭᱟ ᱩᱱᱤ᱾ ᱦᱟᱱᱛᱮ ᱠᱚ ᱴᱷᱮᱸᱜᱟᱭ ᱟᱹᱜᱩᱭᱟ ᱢᱤᱫᱴᱮᱡ ᱡᱟᱦᱟᱸᱭ ᱜᱮ, ᱩᱱᱤ ᱪᱮᱫ ᱦᱚᱸ ᱢᱟᱱᱮ ᱡᱟᱹᱯᱤᱫ ᱮ ᱫᱟᱞᱮᱭᱟ ᱩᱱᱤ᱾ ᱪᱮᱫ ᱮ ᱜᱟᱹᱞᱛᱤ ᱠᱮᱫᱟ, ᱪᱮᱫ ᱵᱟᱝ, ᱚᱱᱟ ᱫᱚ ᱫᱟᱞᱮ ᱢᱮ ᱩᱱᱤ᱾ ᱦᱮᱸ, ᱪᱮᱫᱟᱜ ᱛᱮ ᱩᱱᱤ ᱫᱚ ᱥᱮᱛᱟ ᱠᱟᱱᱟ᱾ ᱦᱮᱸ, ᱟᱫᱚ ᱢᱤᱫᱴᱮᱡ ᱚᱱᱮ ᱢᱮᱱ ᱠᱮᱫ ᱞᱮᱠᱟ ᱥᱮᱛᱟᱣᱟᱜ ᱦᱚᱸ ᱢᱤᱫᱴᱮᱡ ᱪᱮᱫ ᱪᱚ ᱵᱚᱞᱮ ᱟᱵᱚ ᱦᱚᱲᱟᱜ, ᱟᱨ ᱪᱮᱬᱮ ᱦᱚᱸ ᱚᱱᱮ ᱚᱱᱠᱟ ᱜᱮ, ᱛᱤᱨᱮ ᱵᱟᱨᱦᱮ ᱵᱚᱱ ᱪᱟᱞᱟᱜᱼᱟ, ᱟᱵᱚ ᱩᱱᱠᱩ ᱪᱮᱬᱮ ᱞᱮᱠᱟ ᱜᱮ ᱟᱵᱚ ᱦᱚᱸ ᱛᱤᱨᱮ ᱵᱟᱨᱦᱮ ᱵᱚᱱ ᱪᱟᱞᱟᱜ ᱠᱟᱱᱟ, ᱵᱟᱵᱚᱱ ᱵᱟᱲᱟᱭ ᱠᱟᱱᱟ ᱦᱚᱨ ᱵᱤᱨ ᱨᱮ ᱪᱮᱫ ᱦᱩᱭᱩᱜ ᱛᱟᱵᱚᱱᱟ, ᱦᱚᱨ ᱵᱤᱨ ᱨᱮ ᱪᱮᱫ ᱦᱩᱭᱩᱜᱼᱟ᱾ ᱚᱱᱮ ᱮᱱᱟᱱᱤᱧ ᱢᱮᱱ ᱠᱮᱫ ᱞᱮᱠᱟ, ᱤᱥᱥᱚᱨ ᱵᱟᱵᱟ ᱫᱚ ᱟᱵᱚᱣᱟᱜ ᱢᱤᱫ ᱠᱟᱫᱟᱢ ᱨᱮ ᱢᱮᱱᱟᱭᱟ, ᱢᱤᱫ ᱠᱟᱫᱟᱢ ᱨᱮ ᱢᱮᱱᱟᱭᱟ᱾ ᱩᱱᱤ ᱜᱮ ᱨᱩᱠᱷᱤᱭᱟᱹᱭᱮᱫ ᱵᱚᱱᱟ, ᱩᱱᱤ ᱜᱮ ᱨᱩᱠᱷᱤᱭᱟᱹᱭᱮᱫ ᱵᱚᱱᱟ, ᱟᱨ ᱩᱱᱤ ᱜᱮ ᱟᱵᱚᱭᱮ ᱵᱟᱧᱪᱟᱣᱮᱫ ᱵᱚᱱᱟ, ᱩᱱᱤ ᱜᱮ ᱵᱟᱧᱪᱟᱣᱮᱫ ᱵᱚᱱᱟ᱾ ᱩᱱᱤᱭᱟᱜ ᱯᱚᱱᱛᱷᱟ ᱟᱹᱰᱤ ᱞᱟᱹᱴᱩ ᱜᱮᱛᱟᱭᱟ ᱟᱵᱚ ᱢᱟᱱᱣᱟ ᱠᱚ ᱞᱟᱹᱜᱤᱫ, ᱟᱵᱚ ᱢᱟᱱᱣᱟ ᱠᱚ ᱞᱟᱹᱜᱤᱫ᱾ ᱟᱨ ᱚᱱᱠᱟᱛᱮ ᱟᱵᱚ ᱫᱚ ᱚᱲᱟᱜ ᱟᱹᱰᱤ ᱠᱩᱥᱤ ᱨᱟᱹᱥᱠᱟᱹ ᱵᱚᱱ ᱨᱩᱣᱟᱹᱲ ᱦᱤᱡᱩᱜ ᱠᱟᱱᱟ᱾ ᱟᱫᱚ ᱱᱚᱣᱟ ᱠᱚ ᱢᱮᱱ ᱨᱮᱭᱟᱜ ᱢᱚᱛᱞᱚᱵ ᱫᱚ ᱠᱟᱱᱟ, ᱤᱥᱥᱚᱨ ᱵᱟᱵᱟ ᱫᱚ ᱡᱚᱛᱚᱣᱟᱜ ᱞᱟᱹᱜᱤᱫ ᱜᱮ ᱥᱟᱨᱦᱟᱣᱤ ᱟᱹᱰᱤ ᱡᱟᱹᱨᱩᱲᱟ, ᱥᱟᱨᱦᱟᱣᱤ ᱟᱹᱰᱤ ᱡᱟᱹᱨᱩᱲᱟ᱾ ᱢᱤᱫᱴᱮᱱ ᱩᱫᱟᱦᱚᱨᱚᱱ ᱞᱮᱠᱟᱧ ᱢᱮᱱ ᱠᱮᱭᱟ, ᱚᱠᱟ ᱫᱚ ᱥᱟᱹᱨᱤ ᱜᱷᱚᱴᱱᱟ ᱦᱩᱭ ᱠᱟᱱᱟ᱾